ᱜᱩᱛᱤ ᱠᱚᱲᱟ ᱨᱤᱱᱤᱡ ᱱᱟᱹᱠᱤᱱ ᱦᱟᱲᱟᱢ ᱵᱟᱵᱟ ᱛᱟᱹᱠᱤᱱ᱾ ᱦᱟᱲᱟᱢ ᱵᱟᱵᱟ ᱛᱟᱹᱠᱤᱱ ᱡᱟᱦᱟᱸᱭ ᱰᱟᱹᱝᱨᱤ ᱠᱤᱱ ᱜᱩᱯᱤᱭᱮᱫ ᱠᱤᱱ ᱛᱟᱦᱮᱸᱫ ᱟᱨ ᱴᱷᱮᱸᱜᱟ ᱥᱟᱵ ᱠᱟᱛᱮ ᱠᱤᱱ ᱞᱟᱜᱟ ᱞᱮᱫ ᱠᱤᱱᱟ ᱦᱤᱨᱳ, ᱩᱱᱠᱤᱱ ᱠᱟᱱᱟ ᱠᱤᱱ᱾ ᱟᱨ ᱚᱱᱠᱟ ᱜᱮᱠᱚ ᱥᱮᱴᱮᱨ ᱠᱟᱱᱟ ᱠᱚ ᱟᱹᱰᱤᱜᱟᱱ᱾ ᱟᱨ ᱚᱱᱠᱟ ᱠᱚ ᱡᱚᱢᱮᱜᱼᱟ ᱠᱚ ᱱᱩᱠᱩ ᱜᱤᱫᱽᱨᱟᱹ ᱠᱚ ᱠᱟᱹᱴᱤᱡ ᱠᱟᱹᱴᱤᱡ᱾ ᱟᱨ ᱱᱚᱰᱮ ᱢᱮᱫᱦᱟ ᱦᱚᱸ᱾ ᱦᱳᱭ, ᱵᱟᱭ ᱧᱮᱞᱚᱜ ᱠᱟᱱᱟ᱾ ᱟᱹᱠᱤᱱ ᱥᱟᱥᱢᱤᱛᱟ ᱢᱮᱢ ᱛᱟᱹᱠᱤᱱ ᱢᱮᱱᱟᱜ ᱠᱤᱱᱟ᱾ ᱟᱨ ᱪᱚᱱᱫᱚᱱ ᱪᱟᱢᱯᱟ, ᱡᱟᱦᱟᱸ ᱱᱤᱛᱚᱜ ᱟᱹᱰᱤ ᱥᱩᱯᱟᱨ ᱦᱤᱴ ᱥᱮᱨᱮᱧ ᱪᱟᱹᱞᱩ ᱟᱠᱟᱱᱟ, ᱚᱱᱟ ᱨᱤᱱ ᱟᱵᱚ ᱥᱤᱝᱜᱟᱨ ᱥᱮᱴᱮᱨ ᱟᱠᱟᱱᱟ ᱠᱤᱱ᱾ ᱟᱨ ᱪᱚᱱᱫᱚᱱ ᱪᱟᱢᱯᱟ ᱟᱨ ᱢᱤᱫᱴᱟᱝ ᱪᱟᱢᱯᱟ ᱢᱮᱱᱟᱭᱟ ᱱᱤᱛᱚᱜ, ᱡᱟᱦᱟᱸ ᱠᱤ ᱱᱟᱣᱟ ᱥᱮᱨᱮᱧ ᱨᱮ ᱦᱤᱡᱩᱜ ᱠᱟᱱ ᱛᱟᱹᱠᱤᱱᱟ ᱨᱟᱛᱟ ᱨᱳᱢᱤᱭᱳ ᱯᱨᱚᱰᱟᱠᱥᱚᱱ ᱨᱮ᱾ ᱟᱹᱠᱤᱱ ᱢᱤᱫ, ᱱᱩᱠᱤᱱ ᱪᱟᱢᱯᱟ ᱛᱟᱹᱠᱤᱱ, ᱟᱨ ᱡᱚᱢᱮᱜᱼᱟ ᱠᱤᱱ ᱟᱹᱰᱤ ᱱᱟᱯᱟᱭ ᱱᱚᱜᱼᱚ ᱱᱚᱝᱠᱟ᱾ ᱦᱟᱱᱮ ᱯᱟᱸᱯᱚᱲ ᱠᱚ ᱟᱹᱣᱨᱤ ᱠᱤᱱ ᱡᱚᱢ ᱜᱮᱭᱟ᱾ ᱨᱚᱦᱚᱲ ᱯᱤᱴᱷᱟᱹ᱾ ᱪᱟᱹᱞᱩ ᱟᱠᱟᱱᱟ᱾ ᱟᱨ ᱱᱚᱜᱼᱚ ᱱᱚᱸᱰᱮ ᱫᱚ ᱛᱟᱞᱟ ᱨᱮᱫᱚ ᱱᱚᱣᱟ ᱫᱚᱞᱮ ᱥᱤᱢᱟᱹ ᱟᱠᱟᱫ, ᱦᱮᱞᱢᱮᱴ ᱞᱮ ᱫᱚᱦᱚ ᱟᱠᱟᱫ, ᱚᱱᱠᱟᱛᱮ ᱫᱩᱣᱟᱹᱨ ᱢᱮᱱᱟᱜᱼᱟ, ᱮᱢᱟᱨᱡᱮᱱᱥᱤ ᱫᱩᱣᱟᱹᱨ᱾ ᱥᱮᱴᱮᱨᱚᱜ ᱠᱟᱱᱟᱞᱤᱧ᱾ ᱟᱨ ᱱᱟᱹᱠᱤᱱ ᱫᱚ ᱟᱵᱚ ᱥᱚᱥᱢᱤᱛᱟ ᱢᱮᱢ ᱛᱟᱹᱠᱤᱱ, ᱟᱨᱥᱤ ᱵᱟᱹᱵᱩ ᱛᱟᱹᱠᱤᱱ, ᱟᱨᱦᱚᱸ ᱦᱟᱱᱮ ᱢᱟᱲᱟᱝ ᱫᱚ ᱟᱨᱟᱜ ᱟᱨᱟᱜᱟᱜ ᱠᱤᱱ ᱮᱢᱟᱫ ᱠᱚᱣᱟ, ᱱᱤᱭᱟᱹ ᱫᱷᱟᱣ ᱫᱚ ᱟᱨᱚ ᱯᱩᱸᱰᱟᱜ ᱠᱤᱱ ᱚᱰᱚᱠ ᱟᱠᱟᱫᱼᱟ᱾ ᱚᱱᱟ ᱦᱟᱺᱰᱤ ᱢᱮᱨᱟ ᱛᱮ ᱥᱮ᱾ ᱟᱨ ᱱᱩᱭ ᱫᱚ ᱥᱩᱱᱤᱞ᱾ ᱟᱨ ᱱᱟᱹᱠᱤᱱ ᱥᱩᱱᱤᱞ ᱵᱟᱹᱵᱩ, ᱤᱧ ᱢᱟ ᱱᱩᱠᱤᱱ ᱥᱩᱱᱤᱞ ᱜᱚᱢᱠᱮ ᱛᱟᱹᱠᱤᱱ᱾ ᱡᱟᱦᱟᱸᱭ ᱥᱮᱨᱮᱧ ᱟᱠᱟᱫ ᱫᱚᱭ ᱥᱟᱨᱟ ᱜᱷᱟᱹᱲᱤᱡ ᱪᱮᱫᱟᱜ? ᱥᱟᱨᱟ ᱜᱷᱟᱹᱲᱤᱡ ᱪᱮᱫᱟᱜ? ᱥᱟᱨᱟ ᱜᱷᱟᱹᱲᱤᱡ ᱪᱮᱫᱟᱜ? ᱟᱹᱰᱤ ᱢᱟᱱᱮ ᱢᱮᱱ ᱞᱮᱠᱷᱟᱱ ᱫᱚ ᱮᱠᱫᱚᱢ ᱯᱩᱨᱟᱹ ᱟᱫᱷᱟ ᱫᱚᱞᱮ ᱥᱮᱴᱮᱨ ᱠᱟᱱᱟ ᱱᱚᱰᱮ ᱥᱤᱝᱜᱟᱨ ᱠᱚ ᱡᱚᱛᱚ ᱜᱮ᱾ ᱱᱚᱜᱼᱚ ᱱᱚᱝᱠᱟ ᱯᱟᱛᱲᱟ ᱠᱚᱞᱤᱧ ᱮᱢ ᱵᱟᱲᱟ ᱯᱟᱛᱲᱟ ᱠᱚᱠᱤᱱ ᱮᱢ ᱵᱟᱲᱟ ᱠᱟᱱᱟ, ᱛᱮᱦᱮᱧ ᱫᱚ ᱥᱮᱵᱟ ᱨᱮ ᱢᱮᱱᱟᱜ ᱠᱤᱱᱟ᱾ ᱦᱳᱭ, ᱦᱳᱭ, ᱦᱳᱭ᱾ ᱟᱨ ᱱᱟᱹᱠᱤᱱ ᱜᱚᱢᱠᱮ ᱛᱟᱹᱠᱤᱱ ᱧᱩᱛᱩᱢ ᱵᱟᱹᱞᱤᱧ ᱵᱟᱲᱟᱭᱟ, ᱟᱹᱠᱤᱱ ᱜᱮᱠᱤᱱ ᱞᱟᱹᱭ ᱞᱮᱠᱷᱟᱱ ᱟᱹᱞᱤᱧ ᱫᱚ ᱴᱩᱰᱩ ᱵᱟᱹᱵᱩ᱾ ᱴᱩᱰᱩ ᱵᱟᱹᱵᱩ, ᱟᱨ ᱱᱟᱹᱠᱤᱱ ᱜᱚᱢᱠᱮ ᱟᱹᱵᱤᱱ? ᱟᱹᱞᱤᱧ ᱫᱚ ᱠᱩᱱᱩ ᱵᱟᱹᱵᱩ᱾ ᱠᱩᱱᱩ ᱵᱟᱹᱵᱩ, ᱟᱹᱰᱤ ᱟᱹᱰᱤ ᱥᱟᱨᱦᱟᱣ᱾ ᱡᱚᱛᱚ ᱜᱮ ᱱᱚᱝᱠᱟ ᱯᱨᱚᱰᱟᱠᱥᱚᱱ ᱱᱟᱣᱟ ᱥᱮᱨᱮᱧ ᱨᱤᱞᱤᱡᱚᱜᱼᱟ ᱱᱟᱦᱟᱜ, ᱟᱨ ᱡᱚᱛᱚ ᱠᱚ ᱛᱟᱺᱜᱤ ᱨᱮ ᱛᱟᱦᱮᱱ ᱛᱟᱵᱚᱱ ᱯᱮ᱾ ᱵᱮᱥ ᱵᱮᱥ ᱟᱨᱦᱚᱸ ᱞᱮ ᱵᱮᱱᱟᱣ ᱧᱟᱢ ᱤᱫᱤ ᱠᱷᱟᱱ᱾ ᱟᱨ ᱯᱨᱚᱰᱟᱠᱥᱚᱱ ᱯᱟᱦᱴᱟ ᱠᱷᱚᱱ ᱡᱚᱛᱚ ᱜᱮ ᱱᱟᱦᱟᱜ ᱴᱤᱢ ᱨᱮᱱ ᱢᱮᱱᱟᱜ ᱟᱠᱟᱫ ᱠᱚᱣᱟ᱾ ᱟᱨ ᱞᱟᱭᱤᱵᱷ ᱨᱮᱦᱚᱸ ᱟᱨᱦᱚᱸ ᱠᱤᱱᱛᱩ ᱞᱟᱹᱜᱤᱫ ᱠᱩᱱᱟᱹᱢᱤ ᱛᱟᱨᱟᱥ ᱯᱟᱦᱴᱟ ᱠᱷᱚᱱ ᱡᱚᱜᱚᱱ ᱥᱟᱨ ᱛᱟᱹᱠᱤᱱ ᱢᱮᱱᱟᱜ ᱟᱠᱟᱫ ᱠᱤᱱ ᱜᱮᱭᱟ᱾ ᱟᱨ ᱟᱹᱞᱤᱧᱟᱜ ᱫᱚ ᱱᱟᱦᱟᱜ ᱢᱟ ᱟᱹᱞᱤᱧ ᱵᱚᱱᱫ ᱜᱮ᱾ ᱵᱚᱱᱫ ᱫᱚ ᱱᱚᱜᱼᱚᱭ ᱠᱟᱹᱴᱤᱡ ᱩᱱᱤ ᱥᱮᱬᱟ ᱫᱚ᱾ ᱢᱟᱱᱮ ᱤᱭᱟᱹ, ᱳᱠᱮ ᱟᱹᱞᱤᱧ᱾